ᱥᱟᱱᱟᱢ ᱠᱚᱜᱮ ᱡᱚᱦᱟᱨ᱾ ᱟᱨ ᱨᱤᱭᱟ ᱵᱞᱚᱜ ᱪᱮᱱᱮᱞ ᱠᱷᱚᱱᱟᱜ ᱡᱚᱛᱚ ᱦᱚᱲ ᱜᱤᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱵᱷᱟᱜᱮ ᱜᱮ ᱢᱮᱱᱟᱜ ᱯᱮᱭᱟ᱾ ᱛᱚ ᱟᱨ ᱤᱧ ᱫᱚ ᱵᱷᱟᱜᱮ ᱵᱟᱹᱱᱩᱜ ᱤᱧᱟ᱾ ᱛᱚ ᱵᱟᱨᱥᱤᱧ ᱫᱷᱚᱨᱮ ᱠᱷᱩᱵ ᱤᱧ ᱨᱩᱣᱟᱹᱜ ᱠᱟᱱᱟ᱾ ᱤᱧ ᱧᱮᱞ ᱛᱮᱦᱚᱸ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱯᱩᱨᱟᱹ ᱤᱧᱟᱹᱜ ᱦᱚᱴᱚᱜ ᱠᱚ ᱯᱩᱨᱟᱹ ᱵᱟᱹᱭᱥᱟᱹᱣ ᱠᱟᱱᱟ᱾ ᱛᱚ ᱛᱮᱦᱮᱧ ᱠᱟᱹᱴᱤᱡ ᱵᱷᱟᱜᱮ ᱧᱚᱜ ᱤᱧ ᱵᱩᱡᱷᱟᱹᱣᱮᱫ ᱛᱮ ᱚᱱᱟᱛᱮ ᱟᱯᱮ ᱠᱚ ᱥᱟᱞᱟᱜ ᱨᱚᱯᱚᱲ ᱞᱟᱹᱜᱤᱫ ᱛᱤᱧ ᱦᱮᱡ ᱟᱠᱟᱱᱟ᱾ ᱛᱚ ᱮᱢᱱᱤ ᱛᱮᱜᱮ ᱛᱚ ᱡᱷᱚᱛᱚ ᱠᱤᱪᱷᱩ ᱜᱤᱧ ᱥᱮᱭᱟᱨᱟ, ᱛᱚ ᱱᱤᱭᱟᱹ ᱦᱚᱸᱧ ᱥᱮᱭᱟᱨ ᱫᱟ ᱟᱯᱮ ᱴᱷᱮᱱ ᱜᱮ ᱡᱮ ᱤᱧ ᱨᱩᱣᱟᱹᱜ ᱠᱟᱹᱱᱟᱹᱧ ᱢᱮᱱᱛᱮ᱾ ᱛᱚ ᱠᱤᱪᱷᱩ ᱫᱤᱱ ᱵᱷᱤᱰᱤᱭᱳ ᱵᱟᱹᱧ ᱟᱯᱞᱳᱰ ᱫᱟᱲᱮᱭᱟᱜᱼᱟ, ᱛᱚ ᱚᱱᱟᱜᱮ ᱟᱯᱮ ᱛᱚ ᱵᱷᱟᱜᱮ ᱞᱮᱱᱠᱷᱟᱱ ᱜᱤᱧ ᱟᱹᱰᱤ ᱞᱚᱜᱚᱱ ᱜᱮ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ ᱟᱯᱮ ᱠᱚ ᱥᱟᱢᱟᱝ ᱨᱮ᱾ ᱟᱨ ᱚᱱᱟᱜᱮ ᱛᱚ ᱢᱟᱱᱮ ᱮᱛᱚ ᱱᱚᱰᱮ ᱦᱚᱴᱚᱜ ᱦᱟᱹᱥᱩᱧ ᱠᱟᱱᱟ, ᱢᱟᱱᱮ ᱪᱮᱫ ᱤᱧ ᱞᱟᱹᱭᱟ, ᱨᱚᱲ ᱦᱚᱸ ᱵᱟᱹᱧ ᱫᱟᱲᱮᱭᱟᱜ ᱠᱟᱱᱟ᱾ ᱤᱧᱟᱹᱜ ᱨᱚᱲ ᱜᱮᱯᱮ ᱵᱩᱡᱷᱟᱹᱣ ᱫᱟᱲᱮᱭᱟᱜ ᱠᱟᱱᱟ ᱡᱮ ᱤᱧ ᱛᱤᱱᱟᱹᱜ ᱯᱚᱨᱤᱢᱟᱱ ᱛᱮ ᱢᱟᱱᱮ ᱦᱟᱹᱥᱩᱧ ᱠᱟᱱᱟ ᱦᱚᱴᱚᱜ ᱠᱚ᱾ ᱟᱨ ᱨᱟᱱ ᱠᱚᱫᱚᱧ ᱡᱚᱢ ᱫᱟ, ᱟᱹᱜᱩ ᱠᱟᱣᱱᱤᱧ ᱨᱟᱱ ᱠᱚᱫᱚ᱾ ᱛᱚ ᱚᱱᱟᱜᱮ ᱞᱟᱹᱭ ᱛᱮᱱᱟᱜ ᱠᱟᱛᱷᱟ ᱛᱟᱦᱮᱸ ᱠᱟᱱᱟ᱾ ᱛᱚ ᱠᱤᱪᱷᱩ ᱫᱤᱱ ᱵᱷᱤᱰᱤᱭᱳ ᱵᱟᱹᱧ ᱟᱯᱞᱳᱰ ᱫᱟᱲᱮᱭᱟᱜᱼᱟ᱾ ᱛᱚ ᱡᱷᱚᱛᱚ ᱦᱚᱲ ᱜᱮ ᱵᱷᱟᱜᱮ ᱛᱟᱦᱮᱱ ᱛᱟᱵᱚᱱ ᱯᱮ᱾ ᱟᱨ ᱚᱱᱟᱜᱮ, ᱟᱨ ᱚᱠᱚᱭ ᱱᱚᱣᱟ ᱪᱮᱱᱮᱞ ᱨᱮ ᱱᱟᱣᱟ ᱯᱮ ᱦᱤᱡᱩᱜ ᱠᱟᱱ ᱛᱟᱵᱚᱱ ᱫᱚ, ᱛᱚ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱛᱚ ᱢᱟ ᱛᱚᱵᱮ ᱱᱚᱝᱠᱟ ᱜᱮ, ᱡᱚᱦᱟᱨ᱾